ᱦᱮᱞᱳ, ᱚᱠᱚᱭ, ᱢᱟᱨᱤᱭᱟᱢ ᱦᱮᱢᱵᱨᱚᱢ? ᱦᱳᱭ᱾ ᱛᱚ ᱢᱟᱨᱤᱭᱟᱢ ᱦᱮᱢᱵᱨᱚᱢ, ᱮᱱ ᱦᱤᱞᱳᱜ ᱦᱟᱺᱰᱤ ᱯᱮ ᱧᱩᱭᱮᱫ ᱛᱟᱦᱮᱸᱫ, ᱯᱟᱨᱴᱤ ᱯᱮ ᱢᱟᱱᱟᱣ ᱠᱮᱫ, ᱚᱱᱟ ᱨᱮᱭᱟᱜ ᱛᱷᱚᱲᱟ ᱠᱟᱛᱷᱟ ᱢᱮᱱᱟᱜᱼᱟ, ᱞᱟᱹᱭᱟᱹᱧ᱾ ᱟᱪᱪᱷᱟ, ᱟᱪᱪᱷᱟ, ᱞᱟᱹᱭ᱾ ᱦᱮᱞᱳ, ᱚᱠᱚᱭ, ᱢᱟᱨᱤᱭᱟᱢ ᱦᱮᱢᱵᱨᱚᱢ ᱨᱚᱲ ᱫᱟᱢ? ᱦᱮᱸ᱾ ᱤᱧᱮᱢ ᱧᱮᱞ ᱠᱟᱫᱤᱧ ᱜᱮᱭᱟ ᱛᱚ, ᱴᱩᱱᱩᱡ ᱵᱟᱥᱠᱮ? ᱦᱮᱸ, ᱧᱮᱞ ᱜᱮ᱾ ᱞᱟᱸᱫᱟᱭᱮᱫ ᱠᱟᱱᱟᱢ, ᱪᱮᱫ ᱨᱮᱢ ᱧᱮᱞ ᱠᱟᱫᱤᱧᱟ? ᱤᱭᱟᱹ ᱨᱮ ᱛᱚ, ᱵᱞᱚᱜ ᱮᱢ ᱵᱮᱱᱟᱣᱟ ᱛᱚ᱾ ᱚ ᱦᱚ, ᱚᱱᱟ ᱨᱮ? ᱚᱱᱟ ᱧᱮᱞ ᱵᱟᱲᱟ ᱠᱟᱜᱼᱟ᱾ ᱟᱪᱪᱷᱟ, ᱟᱪᱪᱷᱟ᱾ ᱦᱳᱭ᱾ ᱛᱚ ᱫᱤᱫᱤ, ᱱᱚᱣᱟ ᱞᱟᱹᱜᱤᱫ ᱤᱧ ᱠᱚᱞ ᱠᱟᱫᱟ, ᱟᱢ ᱢᱤᱫᱴᱮᱱ ᱠᱚᱥᱪᱮᱱ ᱢᱮᱱᱟᱜᱼᱟ, ᱚᱱᱟ ᱠᱷᱟᱹᱞᱤ ᱞᱟᱹᱭᱟᱹᱧ ᱢᱮ᱾ ᱦᱳᱭ᱾ ᱟᱢᱟᱜ ᱦᱟᱺᱰᱤ ᱧᱩ ᱣᱟᱞᱟ ᱵᱷᱤᱰᱤᱭᱳ ᱵᱷᱟᱭᱨᱟᱞᱚᱜ ᱠᱟᱱ, ᱵᱟᱢ ᱧᱮᱞ ᱠᱟᱫᱟ? ᱡᱮ ᱵᱚᱞᱮ ᱚᱱᱮ ᱟᱹᱰᱤ ᱡᱟᱫᱟ ᱵᱷᱟᱭᱨᱟᱞᱚᱜ ᱠᱟᱱ ᱛᱟᱢᱟ, ᱟᱢ ᱟᱨ ᱩᱨᱢᱤᱞᱟ ᱢᱟᱨᱟᱱᱰᱤ ᱥᱮ ᱚᱠᱚᱭ ᱠᱚ ᱠᱩᱲᱤ ᱦᱟᱺᱰᱤ ᱯᱮ ᱧᱩᱭᱮᱫ ᱠᱟᱱ, ᱚᱱᱟᱢ ᱧᱮᱞ ᱠᱟᱫᱟ ᱥᱮ ᱵᱟᱢ ᱧᱮᱞ ᱠᱟᱫᱟ? ᱚᱠᱟ ᱠᱚᱨᱮᱢ ᱧᱮᱞ ᱠᱟᱫᱟ? ᱩᱥᱟᱹᱨᱟ ᱞᱟᱹᱭ ᱜᱚᱫ ᱢᱮ, ᱟᱹᱰᱤ ᱡᱟᱫᱟ ᱤᱭᱩᱴᱩᱵᱽ ᱨᱮᱠᱚ ᱨᱳᱥᱴ ᱮᱫ ᱛᱟᱢᱟ᱾ ᱵᱟᱢ ᱧᱮᱞ ᱠᱟᱫᱟ? ᱚᱠᱟ ᱠᱚᱨᱮᱢ ᱧᱮᱞ ᱠᱟᱫᱟ? ᱞᱟᱹᱭ ᱢᱮᱥᱮ᱾ ᱤᱧ ᱦᱳᱣᱟᱴᱥᱮᱯ ᱥᱴᱮᱴᱟᱥ ᱨᱮᱦᱚᱸᱧ ᱧᱮᱞ ᱠᱮᱜᱼᱟ, FB status ᱨᱮᱦᱚᱸᱧ ᱧᱮᱞ ᱠᱮᱜᱼᱟ, ᱟᱨ ᱠᱚ ᱠᱩᱞᱟᱹᱧ ᱠᱟᱱᱟ ᱦᱚᱲ ᱦᱚᱸ ᱡᱮ ᱚᱱᱟ ᱠᱚᱨᱮᱧ ᱧᱮᱞ ᱠᱟᱜᱼᱟ ᱤᱧ᱾ ᱚ ᱦᱚᱸᱢ ᱧᱮᱞ ᱠᱟᱜ ᱜᱮᱭᱟ, ᱚᱱᱮ ᱦᱟᱺᱰᱤ ᱯᱮ ᱧᱩᱭᱮᱫ ᱠᱟᱱ, ᱚᱱᱟ ᱫᱚ ᱟᱢ ᱠᱟᱱ ᱜᱮᱭᱟᱢ ᱥᱮ ᱵᱟᱝ ᱠᱟᱱᱟ? ᱞᱟᱹᱭ ᱢᱮᱥᱮ᱾ ᱤᱧ ᱫᱚ ᱚᱱᱟ ᱨᱮᱫᱚ ᱵᱟᱝ ᱠᱟᱹᱱᱟᱹᱧ᱾ ᱦᱳ, ᱟᱢ ᱠᱟᱱ ᱜᱮᱭᱟᱢ, ᱟᱢ ᱞᱮᱠᱟᱢ ᱧᱮᱞᱚᱜ ᱠᱟᱱᱟ᱾ ᱥᱟᱹᱨᱤ ᱥᱟᱹᱨᱤᱧ ᱞᱟᱹᱭᱮᱜᱼᱟ, ᱤᱧ ᱫᱚ ᱚᱱᱟ ᱨᱮᱫᱚ ᱵᱟᱝ ᱠᱟᱹᱱᱟᱹᱧ᱾ ᱟᱪᱪᱷᱟ, ᱟᱢ ᱵᱟᱝ ᱠᱟᱱᱟ ᱥᱮ ᱟᱢ ᱠᱟᱱᱟ, ᱱᱚᱣᱟ ᱫᱚᱢ ᱪᱷᱚᱲᱚ ᱠᱟᱜᱼᱟ᱾ ᱟᱯᱮ ᱯᱮ ᱧᱩᱭᱫᱟ, ᱟᱢ ᱞᱮᱠᱟ ᱜᱮᱢ ᱧᱮᱞᱚᱜ ᱠᱟᱱᱟ, ᱦᱚᱲ ᱫᱚ ᱵᱟᱠᱚ ᱵᱟᱲᱟᱭᱟ, ᱪᱮᱫᱟᱜ ᱡᱮ ᱟᱢ ᱞᱮᱠᱟ ᱜᱮᱢ ᱧᱮᱞᱚᱜ ᱠᱟᱱᱟ, ᱨᱤᱭᱮᱞ ᱵᱷᱤᱰᱤᱭᱳ ᱞᱮᱠᱟ ᱜᱮ ᱧᱮᱞᱚᱜ ᱠᱟᱱ ᱛᱟᱯᱮᱭᱟ᱾ ᱟᱨ ᱱᱚᱣᱟ ᱫᱚ ᱤᱧ ᱫᱚᱧ ᱵᱩᱡᱷᱟᱹᱣ ᱫᱟ, ᱥᱟᱯᱷᱟ ᱥᱟᱹᱯᱷᱤ ᱥᱟᱱᱛᱟᱲ ᱥᱚᱢᱟᱡᱽ ᱨᱮ ᱟᱹᱰᱤ ᱡᱟᱫᱟ ᱤᱯᱷᱮᱠᱴ ᱯᱟᱲᱟᱜᱼᱟ ᱥᱮ ᱵᱟᱝ ᱯᱟᱲᱟᱜᱼᱟ? ᱟᱢ ᱜᱮ ᱞᱟᱹᱭ ᱢᱮᱥᱮ᱾ ᱤᱯᱷᱮᱠᱴ ᱫᱚ ᱟᱭᱢᱟ ᱜᱮ ᱯᱟᱲᱟᱜᱼᱟ᱾ ᱚ ᱦᱚ, ᱤᱯᱷᱮᱠᱴ ᱫᱚ ᱟᱭᱢᱟ ᱰᱷᱮᱨ ᱜᱮ ᱯᱟᱲᱟᱜᱼᱟ᱾ ᱪᱤᱠᱟᱛᱮ, ᱞᱟᱹᱭ ᱢᱮᱥᱮ ᱱᱚᱣᱟ ᱨᱮᱭᱟᱜ ᱠᱩᱪ ᱠᱟᱨᱚᱱ? ᱵᱟᱡᱟᱨ ᱫᱤᱥᱚᱢ ᱨᱮᱱ ᱦᱚᱲ ᱠᱚᱫᱚ ᱡᱮ ᱠᱚ ᱵᱩᱡᱷᱟᱹᱣ ᱫᱟᱲᱮᱭᱟᱜᱼᱟ᱾ ᱚ ᱦᱚ, ᱵᱟᱡᱟᱨ ᱫᱤᱥᱚᱢ ᱨᱮᱱ ᱦᱚᱲ ᱫᱚᱠᱚ ᱵᱩᱡᱷᱟᱹᱣ ᱫᱟᱲᱮᱭᱟᱜᱼᱟ, ᱟᱨ ᱟᱹᱛᱩ ᱰᱤᱦᱟᱹᱛ ᱨᱮᱱ ᱫᱚ ᱪᱤᱠᱟ ᱵᱟᱠᱚ ᱵᱩᱡᱷᱟᱹᱣ ᱫᱟᱲᱮᱭᱟᱜ ᱛᱮ? ᱪᱮᱫ ᱠᱷᱟᱹᱛᱤᱨ? ᱟᱹᱛᱩ ᱰᱤᱦᱟᱹᱛ ᱨᱮᱱ ᱦᱚᱲ ᱫᱚ ᱡᱚᱛᱚ ᱦᱚᱲ ᱫᱚ ᱵᱟᱵᱚᱱ ᱥᱤᱠᱪᱷᱤᱛᱟ, ᱡᱮ ᱩᱱᱠᱩ ᱫᱚ ᱟᱜᱟᱨ ᱢᱤᱫ ᱫᱷᱚᱢ ᱠᱚ ᱧᱮᱞ ᱠᱮᱜᱼᱟ, ᱛᱚᱵᱮ ᱟᱢ ᱫᱚ ᱵᱟᱹᱲᱤᱡ ᱜᱮ ᱞᱮᱠᱷᱟ ᱢᱮᱭᱟ᱾ ᱵᱟᱹᱲᱤᱡ ᱞᱮᱠᱷᱟ ᱵᱟᱠᱷᱟᱡ ᱪᱤᱠᱟ ᱢᱮ? ᱪᱮᱫᱟᱜ ᱡᱮ ᱟᱯᱮ ᱯᱮ ᱧᱩᱭ ᱫᱟᱯᱮ, ᱡᱟᱦᱟᱸ ᱞᱮᱠᱟᱭ ᱫᱟᱯᱮ, ᱞᱮᱠᱤᱱ ᱦᱚᱲ ᱴᱷᱮᱡ ᱪᱮᱫᱟᱜ ᱯᱮ ᱧᱮᱞ ᱦᱚᱪᱚᱜ ᱠᱟᱱᱟ? ᱥᱳᱥᱟᱞ ᱢᱤᱰᱤᱭᱟ ᱨᱮ ᱟᱯᱮ ᱪᱮᱫᱟᱜ ᱯᱮ ᱟᱯᱞᱳᱰ ᱫᱟ? ᱵᱟᱹᱲᱤᱡ ᱵᱟᱠᱷᱟᱡ ᱞᱮᱠᱷᱟ ᱵᱟᱠᱷᱟᱡ ᱪᱤᱠᱟ ᱢᱮ? ᱱᱤᱛ ᱛᱤᱱᱟᱹᱜ ᱢᱟᱨᱟᱝ ᱤᱯᱷᱮᱠᱴ ᱯᱟᱲᱟᱜᱼᱟ, ᱞᱟᱹᱭ ᱢᱮᱥᱮ ᱟᱢ ᱜᱮ᱾ ᱡᱮ ᱟᱭᱢᱟ ᱠᱤᱪᱷᱩ ᱤᱯᱷᱮᱠᱴ ᱯᱟᱲᱟᱣ ᱫᱟᱲᱮᱭᱟᱜᱼᱟ, ᱤᱧ ᱦᱚᱸ ᱥᱮ ᱦᱚᱲ ᱦᱚᱸ, ᱵᱟᱥ ᱚᱱᱟ ᱜᱮ᱾ ᱛᱚ ᱟᱢᱟᱜ ᱠᱟᱛᱷᱟ ᱫᱚ ᱱᱚᱣᱟ ᱠᱟᱱᱟ ᱡᱮ ᱵᱚᱞᱮ ᱚᱱᱟ ᱵᱷᱤᱰᱤᱭᱳ ᱫᱚ ᱟᱢ ᱫᱚ ᱵᱟᱝ ᱠᱟᱱᱟ, ᱩᱨᱢᱤᱞᱟ ᱢᱟᱨᱟᱱᱰᱤ ᱦᱚᱸ ᱵᱟᱝ ᱠᱟᱱᱟ, ᱟᱨ ᱟᱯᱮ ᱫᱚ ᱵᱟᱝ ᱠᱟᱱᱟ ᱯᱮ, ᱚᱱᱟ ᱠᱟᱱ ᱜᱮᱭᱟ ᱯᱮ ᱦᱟᱝ? ᱟᱨ ᱡᱩᱫᱤ ᱯᱮ ᱧᱩᱭᱮᱫ ᱛᱟᱦᱮᱱ ᱠᱷᱟᱡ ᱯᱮ, ᱵᱷᱤᱰᱤᱭᱳ ᱵᱮᱱᱟᱣ ᱨᱮᱭᱟᱜ ᱪᱮᱫ ᱠᱟᱨᱚᱱ ᱛᱟᱦᱮᱸ ᱠᱟᱱ ᱛᱟᱯᱮᱭᱟ ᱥᱮ ᱵᱟᱝ? ᱥᱮ ᱪᱮᱫ ᱞᱟᱹᱜᱤᱫ ᱵᱷᱤᱰᱤᱭᱳ ᱯᱮ ᱵᱮᱱᱟᱣᱟ, ᱱᱚᱣᱟ ᱠᱟᱱ ᱜᱮᱭᱟ ᱛᱚ, ᱥᱮ ᱪᱮᱫ ᱮᱢ ᱢᱮᱱ? ᱢᱮᱱᱠᱷᱟᱱ ᱟᱞᱮ ᱫᱚ ᱱᱤᱭᱟᱹ ᱠᱚ ᱵᱷᱤᱰᱤᱭᱳ ᱵᱮᱱᱟᱣ ᱠᱟᱛᱮ ᱟᱞᱮ ᱪᱮᱫ ᱞᱮ ᱧᱟᱢᱟ? ᱪᱮᱫ ᱯᱮ ᱧᱟᱢᱟ ᱢᱟᱹᱨᱤᱭᱟᱢ ᱦᱮᱢᱵᱨᱚᱢ? ᱚᱱᱮ ᱯᱮ ᱨᱚᱲᱮᱫ ᱠᱟᱱ, ᱟᱭᱢᱟ ᱞᱮᱠᱟ ᱯᱮ ᱞᱟᱸᱫᱟᱭᱮᱫ ᱠᱟᱱ, ᱪᱮᱫ ᱠᱚ ᱦᱩᱞᱩ ᱞᱩᱞᱩ ᱠᱚ ᱥᱤᱜᱟᱨᱮᱴ ᱠᱚᱯᱮ ᱧᱩᱭᱮᱫ ᱠᱟᱱ, ᱟᱫᱚ ᱪᱮᱫ ᱯᱮ ᱧᱟᱢᱟ ᱚᱱᱟ ᱨᱮᱫᱚ? ᱢᱟᱡᱟ ᱯᱮ ᱦᱟᱛᱟᱣ ᱠᱮᱫᱟ ᱥᱮ ᱵᱟᱝ? ᱚ ᱦᱚ, ᱞᱟᱸᱫᱟᱭᱮᱫ ᱠᱟᱱᱟᱢ ᱢᱟᱹᱨᱤᱭᱟᱢ ᱦᱮᱢᱵᱨᱚᱢ, ᱞᱟᱡᱟᱣ ᱥᱮ ᱥᱚᱨᱚᱢ ᱛᱷᱚᱲᱟ ᱦᱚᱸ ᱵᱟᱢ ᱟᱹᱭᱠᱟᱹᱣ ᱫᱟ ᱥᱮ ᱪᱮᱫ ᱞᱮᱠᱟᱢ ᱟᱹᱭᱠᱟᱹᱣ ᱫᱟ? ᱟᱢ ᱜᱮ ᱞᱟᱹᱭ ᱢᱮᱥᱮ᱾ ᱱᱤᱭᱟᱹ ᱠᱚᱫᱚ ᱟᱹᱰᱤ ᱢᱚᱡᱽ ᱜᱮ᱾ ᱟᱢᱟᱜ ᱚᱱᱮ ᱚᱱᱠᱟᱱ ᱵᱷᱤᱰᱤᱭᱳ ᱵᱷᱟᱭᱨᱟᱞᱚᱜ ᱠᱟᱱᱟ, ᱱᱤᱛ ᱟᱹᱰᱤ ᱢᱚᱡᱽ ᱜᱮᱢ ᱟᱹᱭᱠᱟᱹᱣ ᱫᱟ? ᱦᱮᱸ᱾ ᱚ ᱦᱚ᱾ ᱛᱚ ᱢᱟᱨᱤᱭᱟᱢ ᱦᱮᱢᱵᱨᱚᱢ, ᱢᱤᱫᱴᱮᱱ ᱠᱚᱥᱪᱮᱱ ᱛᱟᱦᱮᱱ ᱠᱟᱱᱟ, ᱟᱢ ᱦᱟᱺᱰᱤ ᱧᱩ ᱟᱹᱰᱤ ᱢᱟᱛᱟᱞ ᱞᱮ ᱧᱮᱞᱮᱫ ᱢᱮ ᱟᱨᱮᱢ ᱧᱩᱭᱮᱫ ᱜᱮᱭᱟ ᱡᱟᱹᱱᱤᱡ, ᱛᱚ ᱱᱚᱣᱟ ᱞᱟᱹᱭ ᱢᱮ ᱵᱚᱞᱮ ᱪᱮᱫ ᱠᱚ ᱦᱟᱺᱰᱤᱢ ᱠᱩᱥᱤᱭᱟᱜᱼᱟ ᱥᱮ ᱡᱚᱛᱚ ᱜᱮᱢ ᱠᱩᱥᱤᱭᱟᱜᱼᱟ? ᱡᱚᱛᱚ ᱞᱮᱠᱟᱱᱟᱜ ᱜᱤᱧ ᱠᱩᱥᱤᱭᱟᱜᱼᱟ᱾ ᱡᱚᱛᱚ ᱞᱮᱠᱟᱱᱟᱜ ᱜᱮᱢ ᱠᱩᱥᱤᱭᱟᱜᱼᱟ? ᱦᱮᱸ᱾ ᱚ ᱦᱚ, ᱛᱚ ᱨᱟᱡᱚ ᱫᱤᱱ ᱚᱱᱠᱟ ᱜᱮᱯᱮ ᱧᱩᱭᱮᱫᱟ ᱡᱟᱹᱱᱤᱡ, ᱟᱨ ᱚᱠᱚᱭ ᱠᱚᱯᱮ ᱧᱩᱭᱮᱫᱟ, ᱚᱠᱟ ᱮᱨᱤᱭᱟ ᱨᱮ, ᱚᱱᱟ ᱦᱚᱸ ᱞᱟᱹᱭ ᱢᱮᱥᱮ, ᱚᱠᱚᱭ ᱠᱚ ᱢᱮᱱᱟᱜ ᱯᱮᱭᱟ ᱡᱮ ᱵᱚᱞᱮ ᱟᱹᱰᱤ ᱡᱟᱫᱟ ᱯᱮ ᱧᱩᱭᱮᱫᱟ, ᱞᱟᱹᱭ ᱢᱮᱥᱮ᱾ ᱟᱞᱮ ᱥᱮᱫ ᱨᱮᱱ ᱦᱚᱸ ᱦᱤᱨᱳ ᱦᱤᱨᱳᱭᱤᱱ ᱠᱚ ᱢᱮᱱᱟᱜ ᱠᱚᱣᱟ᱾ ᱚ ᱦᱚ, ᱩᱱᱠᱩ ᱠᱚᱜᱮ ᱢᱤᱞᱟᱹᱣ ᱠᱟᱛᱮ ᱡᱮ ᱵᱚᱞᱮ ᱟᱯᱮ ᱫᱚ ᱯᱟᱨᱴᱤ ᱯᱮ ᱢᱟᱱᱟᱣ ᱮᱫᱟ ᱟᱨ ᱯᱮ ᱧᱩ ᱢᱟᱛᱟᱞ ᱪᱟᱵᱟᱜ ᱠᱟᱱᱟ, ᱥᱮ ᱵᱟᱝ? ᱦᱮᱸ᱾ ᱟᱪᱪᱷᱟ, ᱚᱠᱟ ᱮᱱ ᱦᱤᱞᱳᱜ ᱯᱮ ᱧᱩ ᱠᱮᱫ, ᱚᱱᱮ ᱯᱮ ᱞᱟᱠᱟ ᱞᱟᱠᱟᱜ ᱠᱟᱱ ᱛᱟᱦᱮᱸᱫ, ᱪᱮᱫ ᱠᱚ ᱵᱷᱟᱥᱟ ᱯᱮ ᱨᱚᱲᱮᱫ ᱛᱟᱦᱮᱸᱫ, ᱩᱨᱢᱤᱞᱟ ᱢᱟᱨᱟᱱᱰᱤ ᱟᱨ ᱟᱢᱮᱢ ᱛᱟᱦᱮᱸ ᱠᱟᱱ, ᱩᱱ ᱦᱤᱞᱳᱜ ᱪᱮᱫ ᱞᱮᱠᱟ ᱯᱮ ᱟᱹᱭᱠᱟᱹᱣ ᱠᱮᱫᱟ? ᱟᱹᱰᱤ ᱵᱮᱥ ᱤᱧ ᱟᱹᱭᱠᱟᱹᱣ ᱠᱮᱜᱼᱟ, ᱠᱟᱹᱢᱤ ᱠᱮᱜᱼᱟ ᱞᱮ᱾ ᱚ ᱦᱚ, ᱟᱹᱰᱤ ᱵᱮᱥ ᱜᱮ, ᱟᱹᱰᱤ ᱢᱚᱡᱽ ᱜᱮᱯᱮ ᱢᱟᱥᱛᱤ ᱠᱮᱫᱟ ᱛᱚᱵᱮ᱾ ᱦᱮᱸ᱾ ᱚ ᱦᱚ, ᱛᱚᱵᱮ ᱚᱱᱮ ᱢᱤᱫᱴᱮᱱ ᱠᱟᱛᱷᱟ ᱯᱮ ᱨᱚᱲᱮᱫ ᱛᱟᱦᱮᱸᱫ, ᱪᱮᱫ ᱞᱮᱠᱟ ᱪᱚ ᱞᱟᱠᱟ ᱞᱟᱠᱟ ᱞᱟᱠᱟ, ᱪᱮᱫ ᱵᱷᱟᱥᱟ ᱠᱟᱱᱟ ᱚᱱᱟ ᱫᱚ, ᱚᱠᱟ ᱥᱮᱱᱟᱜ ᱵᱷᱟᱥᱟ ᱠᱟᱱᱟ ᱥᱮ ᱪᱮᱫ ᱵᱚᱞᱮ ᱵᱟᱢ ᱯᱩᱥᱴᱟᱹᱣ ᱞᱮᱫᱟ? ᱠᱩᱪ ᱣᱟᱨᱰ ᱥᱮ ᱤᱧ ᱵᱟᱹᱧ ᱯᱩᱥᱴᱟᱹᱣ ᱫᱟᱲᱮᱭᱟᱜ ᱠᱟᱱ ᱛᱟᱦᱮᱱᱟ᱾ ᱚ ᱦᱚ, ᱵᱟᱢ ᱯᱩᱥᱴᱟᱹᱣ ᱫᱟᱲᱮᱭᱟᱜ ᱠᱟᱱ ᱛᱟᱦᱮᱱᱟ, ᱢᱚᱛᱞᱚᱵ ᱯᱮ ᱧᱩ ᱢᱟᱛᱟᱞ ᱠᱟᱱ ᱛᱟᱦᱮᱱᱟ, ᱧᱩ ᱵᱩᱞ ᱴᱷᱩᱵᱟᱹᱣ ᱠᱟᱱ ᱛᱟᱦᱮᱱᱟ ᱯᱮ, ᱟᱫᱚ ᱪᱤᱠᱟᱢ ᱯᱩᱥᱴᱟᱹᱣᱟ ᱥᱮ ᱵᱟᱝ? ᱵᱩᱞ ᱨᱮᱫᱚ ᱡᱟᱦᱟᱱᱟᱜ ᱜᱮ ᱵᱟᱢ ᱨᱚᱲ ᱫᱟᱲᱮᱭᱟᱜᱼᱟ ᱛᱚ, ᱦᱟᱝ? ᱦᱮᱸ᱾ ᱚ ᱦᱚ, ᱛᱚ ᱟᱞᱮ ᱢᱟ ᱯᱷᱟᱨᱥᱴ ᱴᱟᱭᱤᱢ ᱞᱮ ᱧᱮᱞᱮᱫ ᱢᱮᱭᱟ ᱡᱮ ᱵᱚᱞᱮ ᱱᱚᱜᱼᱚ ᱱᱚᱝᱠᱟᱢ ᱦᱟᱨᱠᱟᱛ ᱫᱟ, ᱪᱮᱫ ᱠᱚᱢ ᱨᱚᱲ ᱫᱟ, ᱟᱨ ᱦᱟᱺᱰᱤ ᱧᱩ ᱵᱩᱞ ᱴᱷᱩᱵᱟᱹᱣ ᱠᱟᱱᱟ ᱯᱮ, ᱥᱤᱜᱟᱨᱮᱴ ᱠᱚᱯᱮ ᱧᱩᱭᱫᱟ᱾ ᱟᱫᱚ ᱱᱚᱣᱟ ᱞᱟᱹᱭ ᱞᱮᱢ ᱥᱮ ᱵᱚᱞᱮ ᱯᱷᱟᱨᱥᱴ ᱴᱟᱭᱤᱢ ᱮᱢ ᱧᱩᱭᱫᱟ ᱥᱮ ᱵᱚᱞᱮ ᱱᱚᱝᱠᱟ ᱜᱮ ᱟᱢ ᱫᱚ ᱛᱤᱱᱟᱹᱜ ᱰᱷᱮᱨᱮᱢ ᱧᱩ ᱦᱚᱨᱟᱣ ᱠᱟᱫᱟ, ᱞᱟᱹᱭ ᱢᱮᱥᱮ? ᱠᱚᱨᱟᱣ ᱠᱟᱜ ᱜᱮᱭᱟᱞᱤᱧ ᱟᱭᱢᱟ ᱠᱤᱪᱷᱩ, ᱡᱮ ᱠᱚᱭᱮᱱᱴ ᱠᱟᱛᱮ ᱫᱚ ᱵᱟᱹᱞᱤᱧ ᱫᱤᱥᱟᱹᱭᱟ᱾ ᱟᱪᱪᱷᱟ, ᱟᱪᱪᱷᱟ, ᱱᱚᱝᱠᱟ ᱦᱟᱺᱰᱤ ᱯᱟᱹᱣᱨᱟᱹ ᱯᱮ ᱧᱩ ᱵᱟᱲᱟᱭᱮᱫᱟ, ᱚᱲᱟᱜ ᱠᱚᱨᱮᱱ ᱫᱚ ᱪᱮᱫ ᱦᱚᱸ ᱵᱟᱠᱚ ᱢᱮᱛᱟ ᱯᱮ ᱠᱟᱱᱟ ᱥᱮ ᱚᱲᱟᱜ ᱨᱮᱱ ᱫᱚ ᱥᱟᱯᱳᱨᱴ ᱠᱚ ᱮᱢᱚᱜ ᱠᱟᱱ ᱜᱮᱭᱟ, ᱯᱷᱩᱞ ᱥᱟᱯᱳᱨᱴ ᱜᱮ? ᱚᱲᱟᱜ ᱨᱮᱫᱚ ᱯᱩᱨᱟᱹ ᱥᱟᱯᱳᱨᱴ ᱜᱮ᱾ ᱯᱩᱨᱟᱹ ᱥᱟᱯᱳᱨᱴ ᱜᱮ? ᱦᱳᱭ᱾ ᱦᱚ ᱞᱮᱠᱟ, ᱯᱩᱨᱟᱹ ᱥᱟᱯᱳᱨᱴ ᱜᱮ᱾ ᱛᱚ ᱢᱟᱨᱤᱭᱟᱢ ᱦᱮᱢᱵᱨᱚᱢ, ᱢᱤᱫᱴᱮᱱ ᱠᱟᱛᱷᱟᱧ ᱠᱩᱞᱤ ᱢᱮᱭᱟ, ᱡᱟᱫᱟ ᱴᱟᱭᱤᱢ ᱵᱟᱹᱱᱩᱜ ᱤᱧ ᱴᱷᱮᱱ ᱦᱚᱸ, ᱱᱤᱛᱚᱜ ᱰᱟᱹᱵᱽᱨᱟᱹᱜ ᱤᱧ ᱪᱟᱞᱟᱜ ᱞᱟᱹᱜᱤᱫ᱾ ᱡᱮ ᱵᱚᱞᱮ ᱱᱤᱭᱟᱹ ᱠᱟᱛᱷᱟᱧ ᱢᱮᱱᱫᱟ ᱡᱮ ᱵᱚᱞᱮ ᱱᱚᱣᱟ ᱠᱚ ᱯᱮ ᱧᱩ ᱵᱟᱲᱟᱭᱮᱫᱟ, ᱥᱳᱥᱟᱞ ᱢᱤᱰᱤᱭᱟ ᱨᱮ ᱟᱯᱞᱳᱰ ᱫᱟᱯᱮ, ᱪᱮᱫ ᱵᱚᱞᱮ ᱱᱚᱣᱟ ᱫᱚ ᱵᱷᱟᱜᱤ ᱜᱮᱭᱟ ᱥᱮ ᱵᱚᱞᱮ ᱪᱮᱫ ᱠᱟᱱᱟ, ᱟᱢ ᱞᱟᱹᱭ ᱢᱮᱥᱮ? ᱜᱚᱴᱟ ᱜᱮ ᱵᱷᱟᱜᱤ ᱫᱚ ᱵᱚᱞᱮ ᱚᱱᱠᱟ ᱫᱚ ᱵᱟᱢ ᱢᱮᱱ ᱫᱟᱲᱮᱭᱟᱜᱼᱟ, ᱱᱤᱭᱟᱹ ᱫᱚ ᱵᱟᱝ ᱵᱷᱟᱜᱤᱭᱟ, ᱱᱤᱭᱟᱹ ᱫᱤᱥᱚᱢ ᱫᱚ ᱵᱟᱝ ᱵᱷᱟᱜᱤᱭᱟ ᱥᱮ ᱦᱟᱱᱟ ᱫᱤᱥᱚᱢ ᱫᱚ ᱵᱟᱝ ᱵᱷᱟᱜᱤᱭᱟ᱾ ᱚ ᱦᱚ, ᱚᱱᱠᱟᱱ ᱠᱟᱛᱷᱟ ᱠᱟᱱᱟ, ᱚᱱᱟᱛᱮ ᱦᱟᱺᱰᱤ ᱧᱩ ᱫᱚ ᱟᱹᱰᱤ ᱵᱷᱟᱜᱤᱢ ᱵᱩᱡᱷᱟᱹᱣ ᱫᱟ ᱥᱮ ᱵᱟᱝ? ᱦᱳᱭ᱾ ᱛᱚ ᱢᱟᱨᱤᱭᱟᱢ ᱦᱮᱢᱵᱨᱚᱢ, ᱱᱤᱛ ᱢᱟ ᱦᱟᱺᱰᱤ ᱧᱩᱢ ᱪᱮᱫ ᱠᱮᱫᱟ, ᱪᱮᱫ ᱱᱚᱣᱟ ᱜᱮ ᱤᱪᱪᱷᱟᱹ ᱛᱟᱦᱮᱸ ᱠᱟᱱ ᱛᱟᱢᱟ ᱠᱟᱹᱴᱤᱡ ᱠᱷᱚᱡ ᱜᱮ ᱡᱮ ᱵᱚᱞᱮ ᱤᱧ ᱦᱤᱨᱳᱭᱤᱱ ᱤᱧ ᱵᱮᱱᱟᱜᱼᱟ ᱟᱨ ᱦᱟᱺᱰᱤᱧ ᱧᱩᱭᱟ, ᱱᱚᱣᱟ ᱤᱪᱪᱷᱟᱹ ᱛᱟᱦᱮᱸ ᱠᱟᱱ ᱛᱟᱢᱟ? ᱟᱹᱞᱤᱧ ᱫᱚ ᱤᱪᱪᱷᱟ ᱵᱟᱝ ᱛᱟᱦᱮᱸ ᱠᱟᱱᱟ᱾ ᱚ ᱦᱚ, ᱢᱚᱛᱞᱚᱵ ᱦᱟᱺᱰᱤ ᱧᱩ ᱨᱮᱭᱟᱜ ᱤᱪᱪᱷᱟᱹ ᱵᱟᱝ ᱛᱟᱦᱮᱸ ᱠᱟᱱᱟ, ᱦᱟᱝ? ᱦᱳᱭ᱾ ᱚ ᱦᱚ, ᱛᱚ ᱚᱠᱟ ᱨᱮ ᱪᱚᱵᱮᱱ ᱪᱮᱫ ᱠᱮᱫᱟ, ᱱᱤᱭᱟᱹ ᱦᱚᱸᱢ ᱞᱟᱹᱭ ᱞᱮᱠᱷᱟᱡ ᱵᱟᱹᱲᱦᱤᱭᱟᱹ ᱠᱚᱜᱼᱟ ᱥᱮ ᱢᱚᱡᱽ ᱠᱚᱜᱼᱟ, ᱡᱮ ᱵᱚᱞᱮ ᱚᱠᱟᱨᱮ ᱦᱟᱺᱰᱤ ᱧᱩᱢ ᱪᱮᱫ ᱠᱮᱫᱟ ᱥᱮ ᱚᱠᱚᱭ ᱪᱮᱫ ᱟᱫ ᱢᱮᱭᱟ, ᱱᱤᱭᱟᱹ ᱦᱚᱸᱢ ᱞᱟᱹᱭ ᱞᱮᱠᱷᱟᱡ ᱢᱚᱡᱽ ᱠᱚᱜᱼᱟ᱾ ᱪᱮᱫ ᱠᱚ ᱢᱮᱱᱟ, ᱥᱠᱩᱞ ᱨᱮ ᱠᱤᱪᱷᱩ ᱪᱷᱟᱲᱟᱣᱮᱫ ᱛᱟᱦᱮᱱᱟ ᱠᱚ᱾ ᱦᱳᱭ, ᱛᱚᱵᱮ ᱟᱢ ᱫᱚ ᱚᱸᱰᱮ ᱠᱷᱚᱡ ᱜᱮ ᱦᱟᱺᱰᱤ ᱯᱟᱹᱣᱨᱟᱹ ᱧᱩ ᱫᱚᱢ ᱪᱮᱫ ᱠᱮᱫᱟ? ᱚᱸᱰᱮ ᱠᱷᱚᱡ ᱜᱮ᱾ ᱛᱚ ᱢᱟᱨᱤᱭᱟᱢ ᱦᱮᱢᱵᱨᱚᱢ, ᱱᱤᱛ ᱢᱟ ᱯᱩᱨᱟᱹᱢ ᱦᱮᱣᱟᱭᱮᱱᱟ, ᱡᱮ ᱵᱚᱞᱮᱧ ᱵᱟᱲᱟᱭ ᱠᱟᱱ ᱠᱩᱲᱤ ᱦᱚᱲ ᱫᱚ ᱦᱟᱺᱰᱤ ᱵᱟᱠᱚ ᱧᱩᱭᱟ, ᱛᱚ ᱯᱩᱨᱟᱹ ᱱᱤᱛᱚᱜ ᱫᱚᱢ ᱦᱮᱣᱟᱭᱮᱱᱟ ᱥᱮ ᱵᱟᱝ? ᱱᱤᱛ ᱫᱚᱧ ᱦᱮᱣᱟᱭᱮᱱᱟ᱾ ᱚ ᱦᱚ, ᱛᱚ ᱱᱤᱛ ᱢᱟ ᱯᱩᱨᱟᱹᱢ ᱦᱮᱣᱟᱭᱮᱱᱟ, ᱡᱚᱛᱚ ᱵᱚᱛᱚᱨ ᱠᱚ ᱪᱟᱵᱟᱭᱮᱱ ᱛᱟᱢᱟ ᱦᱟᱝ ᱦᱟᱺᱰᱤ ᱧᱩ ᱨᱮᱭᱟᱜ? ᱱᱤᱛ ᱫᱚ ᱵᱚᱛᱚᱨ ᱛᱤᱱᱟᱹᱜ ᱢᱮᱱᱟᱜ ᱛᱤᱧᱟᱹ ᱛᱚ ᱡᱚᱛᱚ ᱪᱟᱵᱟᱭᱮᱱᱟ᱾ ᱛᱚ ᱢᱟᱨᱤᱭᱟᱢ ᱦᱮᱢᱵᱨᱚᱢ, ᱟᱞᱮ ᱢᱟᱞᱮ ᱵᱟᱲᱟᱭ ᱠᱟᱱ ᱛᱟᱦᱮᱱᱟ ᱡᱮ ᱵᱚᱞᱮ ᱟᱢ ᱢᱤᱫᱴᱮᱱ ᱦᱮᱨᱳᱭᱤᱱ ᱠᱟᱱᱟᱢ, ᱦᱮᱨᱳ ᱞᱟᱭᱤᱱ ᱨᱮᱢ ᱪᱟᱞᱟᱜ ᱠᱟᱱ ᱛᱟᱦᱮᱱᱟ, ᱦᱮᱨᱳᱭᱤᱱ ᱞᱟᱭᱤᱱ ᱨᱮᱢ ᱪᱟᱞᱟᱜ ᱠᱟᱱ ᱛᱟᱦᱮᱱᱟ᱾ ᱛᱚ ᱱᱤᱛ ᱪᱤᱠᱟᱹᱭᱮᱱ ᱛᱮ ᱵᱚᱞᱮ ᱟᱢ ᱫᱚ ᱱᱚᱣᱟ ᱞᱟᱭᱤᱱ ᱨᱮᱢ ᱦᱮᱡ ᱮᱱᱟ ᱦᱟᱺᱰᱤ? ᱪᱮᱫ ᱞᱮᱠᱟ ᱯᱚᱞᱴᱟᱣᱱᱟ ᱡᱮ ᱤᱧ ᱫᱚ ᱚᱱᱟ ᱞᱟᱭᱤᱱ ᱨᱮᱫᱚ ᱵᱟᱹᱧ ᱥᱮᱱ ᱞᱮᱱᱟ, ᱱᱤᱭᱟᱹᱴᱟᱜ ᱞᱟᱭᱤᱱ ᱨᱮᱧ ᱦᱮᱡ ᱮᱱᱟ᱾ ᱢᱚᱛᱞᱚᱵ ᱦᱩᱭᱱᱟ ᱫᱷᱳᱠᱟ ᱤᱧ ᱥᱟᱶ ᱛᱮᱫᱚ᱾ ᱢᱚᱛᱞᱚᱵ ᱱᱤᱛᱚᱜ ᱢᱟᱛᱟᱞ ᱞᱟᱭᱤᱱ ᱨᱮᱢ ᱦᱮᱡ ᱮᱱᱟ, ᱦᱟᱺᱰᱤ ᱧᱩ ᱞᱟᱭᱤᱱ ᱨᱮ᱾ ᱮᱞᱵᱟᱢ ᱠᱚᱢ ᱵᱮᱱᱟᱣ ᱥᱮ ᱵᱟᱢ ᱵᱮᱱᱟᱣ ᱱᱤᱭᱟᱹ ᱫᱚ ᱵᱟᱞᱮ ᱵᱟᱲᱟᱭ ᱫᱟᱲᱮᱭᱟᱜᱼᱟ, ᱞᱮᱠᱤᱱ ᱛᱚ ᱢᱟᱛᱟᱞ ᱞᱟᱭᱤᱱ ᱨᱮᱢ ᱦᱮᱡ ᱮᱱᱟ ᱦᱟᱝ? ᱦᱳᱭ᱾ ᱛᱚ ᱢᱟᱨᱤᱭᱟᱢ ᱦᱮᱢᱵᱨᱚᱢ, ᱟᱢ ᱵᱷᱩᱞ ᱠᱟᱛᱮᱢ ᱨᱚᱲᱮᱫ ᱠᱟᱱ ᱚᱱᱟ ᱞᱟᱹᱭ ᱞᱮᱢ ᱥᱮ, ᱟᱯᱮ ᱥᱮᱱᱟᱜ ᱪᱮᱫ ᱟᱞᱮᱢ ᱥᱮ᱾ ᱠᱟᱛᱮ ᱤᱧ ᱟᱯᱮ ᱥᱮᱱᱟᱜ ᱜᱤᱧ ᱨᱚᱲᱟ᱾ ᱟᱯᱮ ᱥᱮᱱᱟᱜ ᱫᱚ ᱪᱮᱫ ᱞᱮᱠᱟᱧ ᱪᱮᱫ, ᱟᱞᱮ ᱥᱮᱱᱟᱜ ᱪᱮᱫ ᱞᱮᱠᱟᱧ ᱪᱮᱫ ᱯᱮᱭᱟ? ᱟᱪᱪᱷᱟ, ᱟᱞᱚᱢ ᱪᱮᱫ ᱟᱞᱮᱭᱟ, ᱞᱮᱠᱤᱱ ᱟᱢ ᱱᱤᱛ ᱞᱟᱝ ᱜᱟᱞᱢᱟᱨᱟᱣ ᱮᱱᱟ ᱟᱹᱰᱤ ᱠᱤᱪᱷᱩ, ᱞᱮᱠᱤᱱ ᱤᱭᱩᱴᱤᱭᱩᱵ ᱨᱮ ᱱᱚᱣᱟ ᱫᱚᱧ ᱟᱯᱞᱳᱰ ᱫᱟ, ᱟᱯᱞᱳᱰ ᱜᱤᱭᱟᱹᱧ, ᱟᱨ ᱱᱤᱭᱟᱹ ᱫᱚᱧ ᱟᱯᱞᱳᱰ ᱜᱮᱭᱟ, ᱜᱟᱞᱢᱟᱨᱟᱣ ᱪᱩᱠᱟᱹᱣ ᱱᱟᱞᱟᱝ, ᱟᱨ ᱟᱢ ᱠᱟᱱ ᱜᱮᱭᱟᱢ ᱚᱱᱟ ᱫᱚ ᱚᱠᱟ ᱦᱟᱺᱰᱤ ᱯᱮ ᱧᱩᱭᱮᱫ ᱛᱟᱦᱮᱱᱟ, ᱞᱮᱠᱤᱱ ᱱᱤᱭᱟᱹ ᱜᱮ ᱤᱧ ᱢᱮᱱ ᱥᱟᱱᱟᱧᱟ᱾ ᱦᱳᱭ ᱜᱟᱛᱮ ᱠᱚ, ᱢᱟᱨᱤᱭᱟᱢ ᱦᱮᱢᱵᱨᱚᱢ ᱯᱷᱳᱱᱮ ᱠᱟᱴᱟᱣ ᱠᱮᱫᱟ, ᱪᱟᱵᱟᱭᱮᱱᱟ ᱡᱚᱛᱚ ᱯᱞᱟᱱ᱾